ᱯᱷᱩᱞᱢᱩᱱᱤ ᱢᱩᱨᱢᱩ ᱯᱨᱚᱰᱟᱠᱥᱚᱱ ᱤᱭᱩᱴᱩᱵᱽ ᱪᱮᱱᱮᱞ ᱥᱮᱫ ᱠᱷᱚᱱ ᱥᱟᱱᱟᱢ ᱠᱚ ᱥᱟᱹᱜᱩᱱ ᱡᱚᱦᱟᱨ᱾ ᱦᱟᱭ, ᱤᱧ ᱜᱮ ᱯᱷᱩᱞᱢᱩᱱᱤ ᱢᱩᱨᱢᱩ, 1 ᱱᱚᱢᱵᱚᱨ ᱪᱷᱤᱛᱟᱹᱯᱩᱨ LP school field ᱨᱮ ᱱᱚᱜᱼᱚᱭ ᱛᱤᱦᱤᱧ ᱫᱚ ᱵᱚᱞ ᱠᱷᱮᱞᱟ ᱦᱩᱭᱩᱜ ᱠᱟᱱᱟ᱾ ᱟᱫᱚ ᱯᱷᱟᱭᱱᱮᱞ ᱦᱩᱭᱩᱜ ᱠᱟᱱᱟ᱾ ᱤᱧ ᱦᱚᱸ ᱵᱚᱞ ᱜᱟᱛᱮ ᱧᱮᱞᱤᱧ ᱦᱮᱡ ᱟᱠᱟᱱᱟ᱾ ᱟᱫᱚ ᱥᱟᱶᱛᱮ ᱟᱹᱰᱤ ᱰᱷᱮᱨ ᱦᱚᱲ ᱜᱮ, ᱛᱤᱦᱤᱧ ᱫᱚ ᱯᱷᱟᱭᱱᱮᱞ ᱠᱟᱱᱟ ᱡᱮ, ᱚᱱᱟᱛᱮ ᱟᱭᱢᱟ ᱰᱷᱮᱨ ᱦᱚᱲ ᱜᱮᱠᱚ ᱦᱮᱡ ᱟᱠᱟᱱᱟ᱾ ᱢᱟ ᱧᱮᱞ ᱠᱚᱯᱮ ᱱᱩᱠᱩ ᱱᱚᱝᱠᱟᱛᱮ ᱦᱚᱲ, ᱱᱩᱠᱩ ᱟᱹᱰᱤ ᱰᱷᱮᱨ ᱜᱮᱠᱚ ᱡᱟᱣᱨᱟ ᱟᱠᱟᱱᱟ, ᱜᱚᱴᱟ ᱵᱮᱲᱦᱟᱭ ᱯᱷᱤᱞᱰ ᱦᱮᱱᱟᱜ ᱠᱚᱣᱟ ᱮᱱᱛᱮ᱾ ᱱᱚᱜᱼᱚᱭ ᱱᱟᱦᱟᱜ ᱱᱤᱛᱚᱜ ᱫᱚ ᱠᱷᱮᱞᱟ ᱥᱴᱟᱨᱴᱚᱜ ᱠᱟᱱᱟ᱾ ᱟᱫᱚ ᱠᱷᱮᱞᱟ ᱠᱚ ᱛᱷᱚᱲᱟ ᱜᱟᱱ ᱦᱟᱸᱜ ᱤᱧ ᱧᱮᱞ ᱦᱚᱪᱚᱭᱮᱫ ᱯᱮᱭᱟ᱾ ᱱᱩᱠᱩ ᱯᱮ ᱧᱮᱞᱮᱫ ᱠᱚ, ᱱᱚᱣᱟ ᱟᱲᱮ ᱨᱮᱱ ᱫᱚ ᱡᱚᱜᱽᱜᱚᱯᱩᱨ ᱨᱮᱱ ᱠᱟᱱᱟ ᱠᱚ᱾ ᱟᱨ ᱱᱩᱠᱩᱴᱟᱜ ᱫᱚ ᱩᱫᱟᱞᱜᱩᱲᱤ ᱥᱚᱥᱚᱜᱷᱩᱴᱩ ᱥᱤᱱᱜᱟᱸᱣ ᱡᱟᱹᱯᱟᱹᱭ ᱴᱚᱞᱟ ᱨᱮᱱ ᱢᱮᱞᱚᱱ ᱴᱤᱢ ᱠᱟᱱᱟ ᱠᱚ᱾ ᱠᱷᱮᱞᱳᱰ ᱧᱮᱞ ᱞᱟᱹᱜᱤᱫ ᱛᱮ ᱵᱮᱲᱦᱟᱭ ᱛᱮ ᱫᱩᱨᱩᱢ ᱫᱩᱨᱩᱢ ᱦᱚᱲ ᱠᱚ ᱫᱩᱲᱩᱵ ᱟᱠᱟᱱᱟ᱾ ᱮᱢᱚᱜ ᱢᱮᱭᱟ᱾ ᱧᱟᱢ ᱫᱟᱢ ᱥᱟᱲᱜᱤ᱾ ᱵᱟᱝ, ᱵᱟᱝ, ᱵᱟᱝ᱾ ᱵᱟᱹᱵᱩ, ᱟᱹᱰᱤ ᱨᱟᱸᱜᱟᱣ ᱮᱢ ᱵᱟᱡᱟᱣ ᱮᱱᱟ ᱥᱮ ᱪᱮᱫ? ᱵᱟᱡᱟᱣ ᱠᱟᱱᱟ, ᱯᱟᱴᱮᱫ ᱠᱟᱫᱮᱭᱟ ᱰᱟᱭᱨᱮᱠᱴ᱾ ᱰᱟᱭᱨᱮᱠᱴ ᱯᱟᱴᱮᱫ ᱠᱟᱱᱟ ᱵᱟᱝ? ᱦᱮᱸ ᱛᱚ᱾ ᱵᱟᱭ ᱫᱟᱲᱮᱭᱟᱜ ᱞᱮᱠᱟ ᱟᱹᱭᱠᱟᱹᱣ ᱠᱮᱫᱟ᱾ ᱦᱮᱸ, ᱦᱮᱸ, ᱚᱱᱟᱛᱮ ᱢᱟᱱᱮ ᱞᱟᱦᱟ ᱟᱫᱮᱭᱟ ᱡᱟᱸᱜᱟ᱾ ᱮᱱᱠᱷᱟᱱ ᱩᱱᱟᱹᱜ ᱢᱚᱡᱽ ᱯᱷᱟᱭᱞᱟᱣ ᱛᱮ ᱢᱟᱱᱮ ᱵᱮᱱᱟᱣ ᱦᱩᱭᱩᱜᱼᱟ ᱵᱚᱞ᱾ ᱥᱟᱹᱲᱜᱤ, ᱦᱟᱱᱛᱮ ᱢᱮ᱾ ᱱᱚᱜᱼᱚᱭ ᱱᱩᱠᱩ ᱠᱚᱫᱚ ᱟᱞᱮ ᱴᱚᱞᱟ ᱨᱮᱱ ᱠᱩᱲᱤ ᱠᱟᱱᱟ ᱠᱚ᱾ ᱱᱩᱠᱩ ᱧᱮᱞ ᱠᱚᱯᱮ, ᱛᱤᱱᱟᱹᱜ ᱡᱷᱟᱠᱟᱥ ᱠᱚ ᱧᱮᱞᱚᱜ ᱠᱟᱱᱟ᱾ ᱱᱩᱠᱩᱧ ᱧᱮᱞ ᱦᱚᱪᱚᱭᱮᱫ ᱯᱮᱭᱟ᱾ ᱠᱚᱢᱮᱱᱴ ᱟᱹᱧ ᱯᱮ, ᱟᱨ ᱡᱟᱹᱨᱩᱲ ᱯᱮ ᱠᱷᱟᱡ ᱤᱧ ᱨᱟᱭᱵᱟᱨ ᱯᱮᱭᱟ᱾ ᱱᱩᱠᱩ ᱧᱮᱞ ᱠᱚᱯᱮ, ᱤᱱᱟᱹᱜ ᱡᱷᱟᱠᱟᱥ ᱠᱚ ᱧᱮᱞᱚᱜ ᱠᱟᱱᱟ᱾ ᱱᱚᱝᱠᱟᱜ ᱯᱮ, ᱱᱚᱝᱠᱟᱜ ᱯᱮ᱾ ᱧᱮᱞ ᱠᱮᱫ ᱠᱚᱣᱟ ᱯᱮ? ᱢᱟ ᱧᱮᱞ ᱠᱚᱯᱮ᱾ ᱱᱚᱜᱼᱚᱭ ᱱᱤᱛᱚᱜ ᱫᱚ ᱫᱚᱠᱟᱱ ᱥᱮᱫ ᱤᱧ ᱦᱮᱡ ᱟᱠᱟᱱᱟ᱾ ᱱᱚᱜᱼᱚᱭ ᱪᱮᱫ ᱠᱚᱠᱚ ᱫᱚᱠᱟᱱ ᱵᱟᱲᱟ ᱟᱠᱟᱫ, ᱧᱮᱞ ᱦᱚᱪᱚ ᱯᱮᱭᱟ᱾ ᱱᱚᱜᱼᱚᱭ ᱧᱮᱞ ᱯᱮ, ᱦᱤᱡᱩᱜ ᱢᱮ᱾ ᱱᱚᱜᱼᱚᱭ ᱧᱮᱞ ᱯᱮ ᱪᱮᱫ ᱠᱚᱠᱚ ᱫᱚᱠᱟᱱ ᱟᱠᱟᱫᱼᱟ᱾ ᱪᱮᱫ ᱠᱚᱯᱮ ᱫᱚᱠᱟᱱ ᱟᱠᱟᱫᱼᱟ? ᱚᱱᱮ ᱚᱱᱟ ᱠᱚᱜᱮ᱾ ᱢᱟᱹᱭ ᱡᱤ, ᱯᱮᱸᱭᱟ ᱡᱤ, ᱵᱟᱹᱵᱩ ᱡᱤ᱾ ᱡᱚᱛᱚ ᱠᱚᱜᱮ ᱧᱟᱢᱚᱜᱼᱟ ᱱᱚᱰᱮ, ᱦᱮᱸ᱾ ᱟᱪᱪᱷᱟ, ᱟᱨ? ᱮᱴᱟᱜ ᱢᱮᱱᱟᱜ ᱛᱟᱞᱮᱭᱟ᱾ ᱦᱮᱸ᱾ ᱚᱱᱟ ᱯᱷᱟᱹᱞᱟᱹᱣᱲᱤ, ᱯᱟᱹᱠᱟᱹᱣᱲᱤ, ᱦᱚᱸ᱾ ᱯᱮᱸᱭᱟᱡᱽ ᱯᱟᱹᱠᱟᱹᱣᱲᱤ, ᱨᱟᱹᱥᱩᱱ ᱯᱟᱹᱠᱟᱹᱣᱲᱤ, ᱦᱚᱸ᱾ ᱡᱚᱛᱚ ᱞᱮᱠᱟᱱᱟᱜ ᱵᱮᱱᱟᱣ ᱠᱟᱜᱼᱟ᱾ ᱟᱪᱪᱷᱟ, ᱟᱪᱪᱷᱟ᱾ ᱦᱮᱸ, ᱜᱩᱲ ᱵᱷᱟᱹᱡᱤ ᱠᱚ᱾ ᱟᱹᱰᱤ ᱥᱤᱵᱤᱞ ᱥᱤᱵᱤᱞ, ᱦᱮᱸ? ᱵᱟᱠᱷᱟᱡ ᱫᱚ᱾ ᱦᱟᱭ ᱜᱚ᱾ ᱡᱚᱢ ᱞᱮᱠᱷᱟᱡ ᱯᱮ ᱫᱤᱱᱟᱹᱢ ᱦᱤᱞᱳᱜ ᱯᱮ ᱫᱤᱥᱟᱹᱭᱟ ᱱᱚᱰᱮ ᱜᱮ᱾ ᱮ ᱦᱮᱸ, ᱛᱚᱵᱮ ᱫᱤᱱᱟᱹᱢ ᱜᱮᱞᱮ ᱦᱮᱡ ᱵᱟᱲᱟᱜᱼᱟ ᱥᱮ? ᱵᱟᱠᱷᱟᱡ ᱫᱚ᱾ ᱦᱮᱸ᱾ ᱵᱟᱠᱷᱟᱡ ᱫᱚ᱾ ᱱᱚᱜᱼᱚᱭ ᱱᱚᱰᱮ ᱫᱚ ᱱᱚᱜᱼᱚᱭ ᱪᱮᱫ ᱠᱟᱱᱟ? ᱪᱮᱫ ᱠᱟᱱᱟ ᱫᱤ? ᱯᱤᱴᱷᱟᱹ ᱠᱟᱱᱟ᱾ ᱚᱱᱟ ᱫᱚ ᱜᱷᱩᱜᱽᱱᱤ ᱯᱤᱴᱷᱟᱹ ᱠᱟᱱᱟ᱾ ᱮ, ᱰᱷᱟᱞ ᱧᱚᱜ ᱢᱮ ᱮᱱᱛᱮ᱾ ᱱᱚᱜᱼᱚᱭ ᱯᱤᱴᱷᱟᱹ ᱠᱟᱱᱟ ᱵᱚᱞᱮ᱾ ᱚᱠᱚᱭ? ᱦᱚᱸᱜᱼᱚ ᱱᱚᱝᱠᱟ ᱮᱥᱮᱫ ᱠᱟᱜ ᱠᱟᱱᱟ ᱱᱩᱭ ᱦᱚᱸ᱾ ᱚᱱᱮ ᱱᱚᱰᱮ ᱢᱟ ᱪᱮᱫ ᱞᱮᱠᱟᱱ ᱯᱤᱴᱷᱟᱹ ᱪᱚᱝ ᱠᱚ ᱟᱹᱜᱩ ᱟᱠᱟᱫ᱾ ᱱᱚᱜᱼᱚᱭ ᱦᱚᱸᱜᱼᱚ ᱱᱚᱝᱠᱟ᱾ ᱱᱚᱜᱼᱚᱭ ᱛᱟᱞᱮ᱾ ᱟᱴᱷᱟ ᱪᱮᱫ ᱯᱤᱴᱷᱟᱹ ᱵᱟᱝ ᱠᱚ ᱢᱮᱱᱮᱫ? ᱵᱩᱨᱱᱤ ᱯᱤᱴᱷᱟᱹ᱾ ᱵᱩᱨᱱᱤ ᱯᱤᱴᱷᱟᱹ᱾ ᱱᱚᱜᱼᱚᱭ᱾ ᱟᱨ ᱚᱱᱟ ᱫᱚ ᱯᱚᱠᱚᱲᱤ ᱠᱟᱱ ᱛᱟᱞᱮᱭᱟ᱾ ᱚᱱᱟᱴᱟᱜ ᱫᱚ ᱵᱚᱞᱮ ᱯᱚᱠᱚᱲᱤ ᱠᱟᱱᱟ᱾ ᱟᱨ ᱱᱚᱣᱟ ᱫᱚ ᱜᱩᱲ ᱛᱤᱠᱤ᱾ ᱱᱚᱣᱟᱴᱟᱜ ᱫᱚ ᱜᱩᱲ ᱛᱤᱠᱤ᱾ ᱟᱨ ᱱᱚᱣᱟᱴᱟᱜ ᱫᱚ ᱵᱚᱞᱮ ᱜᱩᱣᱟᱹ ᱯᱟᱱ᱾ ᱟᱨ ᱱᱚᱣᱟᱴᱟᱜ ᱫᱚ ᱪᱩᱱ ᱠᱟᱱᱟ᱾ ᱥᱚᱸᱜᱮ ᱛᱮ᱾ ᱦᱮᱸ, ᱥᱚᱸᱜᱮ ᱛᱮᱭᱟᱜ᱾ ᱥᱮᱞᱮᱫ ᱛᱮᱭᱟᱜ᱾ ᱟᱨ ᱫᱚᱠᱟᱱᱤ ᱫᱚ ᱚᱠᱚᱭᱴᱟᱜ ᱠᱟᱱᱟ ᱵᱮᱱ? ᱤᱧ ᱦᱚᱸ ᱠᱟᱹᱱᱟᱹᱧ, ᱱᱩᱭ ᱦᱚᱸ ᱠᱟᱱᱟᱭ᱾ ᱵᱟᱱᱟ ᱦᱚᱲ ᱜᱮ᱾ ᱚ, ᱵᱟᱱᱟ ᱦᱚᱲ ᱜᱮ? ᱦᱮᱸ᱾ ᱟᱪᱪᱷᱟ᱾ ᱦᱮᱸ᱾ ᱚ, ᱟᱨ ᱱᱩᱭᱴᱟᱜ ᱫᱚ ᱦᱚᱭᱚᱭ? ᱦᱚᱭᱚᱭ᱾ ᱚ, ᱱᱩᱭ ᱫᱚ ᱦᱚᱭᱚᱭ ᱠᱟᱱᱟᱞᱮ ᱫᱚᱠᱟᱱ ᱫᱚ᱾ ᱵᱚᱞ ᱜᱟᱛᱮ ᱪᱮᱫ ᱞᱮᱠᱟᱢ ᱧᱮᱞ ᱠᱮᱫᱟ? ᱟᱹᱰᱤ ᱢᱚᱡᱽ ᱟᱨ ᱟᱹᱰᱤ ᱱᱟᱯᱟᱭ ᱜᱮ ᱛᱮᱦᱮᱧᱟᱜ ᱵᱚᱞ ᱜᱟᱛᱮ ᱫᱚᱧ ᱧᱮᱞ ᱠᱮᱫᱟ᱾ ᱦᱮᱸᱫᱟ ᱢᱟᱹᱭ, ᱚᱠᱟ ᱨᱮᱱ ᱵᱚᱞ ᱜᱟᱛᱮ ᱫᱚ ᱢᱚᱡᱽ ᱮᱢ ᱧᱮᱞ ᱠᱮᱫ ᱠᱚᱣᱟ, ᱩᱫᱟᱞᱜᱩᱲᱤ ᱥᱮ ᱡᱚᱜᱚᱯᱩᱨ ᱨᱮ? ᱩᱫᱟᱞᱜᱩᱲᱤ ᱨᱮ᱾ ᱛᱚᱵᱮ ᱵᱮᱥ ᱜᱮᱠᱚ ᱜᱟᱛᱮ ᱫᱟᱲᱮᱭᱟᱜ ᱠᱟᱱᱟ? ᱦᱮᱸ, ᱵᱮᱥ ᱜᱮ ᱟᱨ ᱟᱹᱰᱤ ᱦᱮᱱᱰᱥᱚᱢ ᱠᱚ ᱜᱟᱛᱮ ᱫᱟᱲᱮᱭᱟᱜ ᱠᱟᱱᱟ᱾